ᱛᱤᱦᱤᱧ ᱞᱮᱠᱟᱱ ᱫᱤᱱ ᱨᱮ ᱡᱩᱫᱤ ᱧᱮᱞ ᱦᱩᱭᱩᱜᱚᱜᱼᱟ, ᱡᱟᱦᱟᱸᱭᱟᱜ ᱡᱟᱦᱟᱸ ᱠᱩᱠᱢᱩ ᱢᱮᱱᱟᱜ ᱟᱠᱟᱫ ᱛᱟᱭᱟ, ᱚᱱᱟ ᱠᱩᱠᱢᱩ ᱯᱩᱨᱟᱹᱣ ᱞᱟᱹᱜᱤᱫ ᱛᱮ ᱩᱱᱤ ᱡᱩᱫᱤ ᱪᱷᱩᱴᱟᱹᱣ ᱠᱚᱜᱼᱟᱭ, ᱢᱤᱫ ᱫᱤᱱ ᱵᱟᱝ ᱢᱤᱫ ᱫᱤᱱ ᱯᱩᱨᱟᱹᱜ ᱛᱟᱭ ᱜᱮᱭᱟ᱾ ᱟᱨ ᱠᱩᱠᱢᱩ ᱫᱚ ᱚᱱᱟ ᱠᱟᱱᱟ, ᱡᱟᱦᱟᱸ ᱠᱩᱠᱢᱩ ᱫᱚ ᱟᱢ ᱵᱟᱭ ᱡᱟᱹᱯᱤᱫ ᱦᱚᱪᱚ ᱟᱢᱟ᱾ ᱠᱩᱠᱢᱩ ᱚᱱᱟ ᱫᱚ ᱵᱟᱝ ᱠᱟᱱᱟ ᱡᱟᱦᱟᱸ ᱫᱚ ᱡᱟᱹᱯᱤᱫ ᱠᱟᱛᱮ ᱮᱢ ᱧᱮᱞᱟ᱾ ᱟᱨ ᱴᱷᱤᱠ ᱦᱚᱸᱜᱼᱚᱝᱠᱟᱱ ᱢᱤᱫ ᱠᱩᱠᱢᱩ ᱜᱮ ᱛᱤᱦᱤᱧ ᱥᱟᱹᱨᱤ ᱟᱠᱟᱱᱟ ᱳᱰᱤᱥᱟ ᱯᱚᱱᱚᱛ ᱨᱮ᱾ ᱢᱮᱱᱫᱚ ᱳᱰᱤᱥᱟ ᱯᱚᱱᱚᱛ ᱨᱮᱱᱟᱜ ᱠᱚᱴᱚᱠ ᱢᱤᱭᱩᱱᱤᱥᱤᱯᱟᱞ ᱠᱚᱨᱯᱳᱨᱮᱥᱚᱱ ᱨᱮ ᱰᱮᱯᱴᱤ ᱢᱮᱭᱚᱨ ᱨᱮᱱᱟᱜ ᱦᱩᱫᱟᱹᱭ ᱦᱟᱢᱮᱴ ᱠᱮᱫᱟ ᱢᱤᱫ ᱥᱟᱱᱛᱟᱲ ᱠᱩᱲᱤ ᱜᱤᱫᱽᱨᱟᱹ ᱫᱚᱢᱚᱭᱚᱱᱛᱤ ᱢᱟᱹᱡᱷᱤ᱾ ᱱᱚᱣᱟ ᱟᱡ ᱴᱷᱮᱱ ᱡᱟᱦᱟᱸ ᱞᱮᱠᱟ ᱜᱚᱨᱚᱵᱽ ᱨᱮᱱᱟᱜ ᱠᱟᱛᱷᱟ ᱠᱟᱱᱟ, ᱵᱟᱹᱠᱤ ᱮᱴᱟᱜ ᱥᱟᱱᱛᱟᱲ ᱠᱚᱴᱷᱮᱱ ᱦᱚᱸ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱱ ᱜᱮᱭᱟ᱾ ᱪᱮᱫᱟᱜ ᱥᱮ ᱚᱱᱠᱟᱱᱟᱜ ᱢᱤᱫᱴᱟᱝ ᱦᱩᱫᱟᱹ ᱧᱟᱢ ᱥᱟᱹᱨᱤᱜᱮ ᱟᱹᱰᱤ ᱟᱱᱟᱴ ᱨᱮᱱᱟᱜ ᱠᱟᱱᱟ᱾ ᱛᱤᱱᱟᱹᱜ ᱫᱤᱱ ᱨᱮᱱᱟᱜ ᱠᱷᱟᱹᱴᱱᱤ ᱢᱮᱱᱟᱜ ᱟᱠᱟᱫᱟ, ᱛᱤᱱᱟᱹᱜ ᱫᱤᱱ ᱨᱮᱱᱟᱜ ᱯᱚᱞᱤᱴᱤᱠᱮᱞ ᱚᱱᱟ ᱢᱩᱵᱷᱢᱮᱱᱴ ᱠᱚ ᱢᱮᱱᱟᱜ ᱟᱠᱟᱫᱟ, ᱛᱤᱱᱟᱹᱜ ᱫᱤᱱ ᱱᱚᱣᱟ ᱠᱟᱹᱢᱤ ᱦᱚᱨᱟ, ᱟᱭᱢᱟ ᱠᱤᱪᱷᱩ ᱥᱴᱨᱮᱴᱮᱡᱤ ᱚᱸᱰᱮ ᱥᱟᱡᱟᱣ ᱥᱟᱯᱲᱟᱣ ᱢᱮᱱᱟᱜ ᱟᱠᱟᱫ ᱜᱮᱭᱟ᱾ ᱚᱱᱟ ᱛᱟᱭᱚᱢ ᱛᱤᱦᱤᱧ ᱞᱮᱠᱟᱱ ᱫᱤᱱ ᱨᱮ ᱱᱚᱝᱠᱟᱱᱟᱜ ᱢᱤᱫᱴᱟᱝ ᱦᱩᱫᱟᱹ ᱧᱟᱢ, ᱮᱱᱛᱮ ᱠᱷᱟᱱ ᱱᱚᱣᱟ ᱠᱩᱠᱢᱩ ᱡᱟᱦᱟᱸ ᱛᱟᱦᱮᱸ ᱠᱟᱱ ᱛᱟᱭᱟ ᱫᱚᱢᱚᱭᱚᱱᱛᱤᱭᱟᱜ, ᱚᱱᱟ ᱫᱚ ᱢᱟ ᱥᱟᱹᱨᱤᱭᱮᱱ ᱛᱟᱭ᱾ ᱴᱷᱤᱠ ᱱᱚᱝᱠᱟ ᱜᱮ ᱮᱴᱟᱜ ᱦᱚᱲᱟᱜ ᱦᱚᱸ ᱯᱟᱞᱮᱱ ᱱᱚᱝᱠᱟ ᱡᱟᱦᱟᱸᱭᱟᱜ ᱠᱩᱠᱢᱩ ᱢᱮᱱᱟᱜ ᱛᱟᱠᱚᱣᱟ, ᱩᱱᱠᱩᱣᱟᱜ ᱦᱚᱸ ᱥᱟᱹᱨᱤ ᱫᱟᱲᱮᱭᱟᱛᱟ ᱠᱚᱣᱟ, ᱡᱩᱫᱤ ᱠᱟᱹᱢᱤ ᱨᱮ ᱡᱚᱦᱚᱲ ᱛᱟᱦᱮᱸ ᱠᱟᱛᱮ ᱴᱷᱤᱠ ᱴᱷᱟᱠ ᱪᱷᱩᱴᱟᱹᱣ ᱠᱚ ᱛᱟᱦᱮᱱᱟ᱾ ᱞᱟᱹᱭᱟᱠᱚ, ᱚᱱᱛᱚᱨ ᱢᱚᱱᱮ ᱠᱷᱚᱱ ᱡᱟᱦᱟᱱᱟᱜ ᱠᱟᱹᱢᱤᱢ ᱠᱚᱨᱟᱣ ᱞᱮᱠᱷᱟᱱ ᱚᱱᱟᱨᱮ ᱪᱟᱸᱫᱚ ᱵᱚᱸᱜᱟ ᱦᱚᱸ ᱜᱚᱲᱚ ᱢᱮᱱᱫᱚ ᱛᱷᱩᱢ ᱫᱟᱲᱮ ᱮᱢᱟᱢᱟ᱾ ᱚᱱᱠᱟᱜᱮ ᱢᱤᱫ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱫᱚᱢᱚᱭᱚᱱᱛᱤ ᱢᱟᱹᱡᱷᱤ ᱛᱮᱭᱟᱨ ᱠᱮᱫᱟᱭ ᱱᱟᱜᱟᱢ᱾ ᱳᱰᱤᱥᱟ ᱯᱚᱱᱚᱛ ᱠᱚᱴᱚᱠ ᱡᱚᱜᱚᱛᱯᱩᱨ ᱵᱟᱞᱤᱥᱟᱦᱤ ᱥᱟᱦᱟᱨ ᱨᱤᱱᱤᱡ ᱡᱷᱩᱜᱩ ᱟᱛᱳ ᱨᱤᱱᱤᱡ 21 ᱵᱚᱥᱚᱨᱟᱱ ᱟᱹᱫᱤᱵᱟᱹᱥᱤ ᱥᱟᱱᱛᱟᱲ ᱠᱩᱲᱤ ᱠᱚᱴᱚᱠ ᱱᱚᱜᱚᱨ ᱱᱤᱜᱚᱢ ᱨᱤᱱᱤᱡ ᱢᱮᱭᱚᱨ ᱞᱮᱠᱟᱛᱮ ᱦᱩᱫᱟᱹᱭ ᱧᱟᱢ ᱠᱮᱫᱟᱭ᱾ ᱵᱟᱲᱟᱭ ᱠᱟᱱᱟ ᱡᱮ ᱳᱰᱤᱥᱟ ᱯᱚᱱᱚᱛ ᱨᱤᱱᱤᱡ ᱥᱚᱵ ᱠᱷᱚᱱ ᱦᱩᱰᱤᱧᱟᱱ ᱩᱢᱮᱨ ᱨᱮ ᱱᱩᱱ ᱢᱟᱨᱟᱝ ᱦᱩᱫᱟᱹᱭ ᱧᱟᱢ ᱠᱮᱜᱼᱟ᱾ ᱫᱚᱢᱚᱭᱚᱱᱛᱤ ᱫᱚ ᱨᱮᱱᱥᱚ ᱤᱭᱩᱱᱤᱵᱷᱟᱨᱥᱤᱴᱤ ᱨᱤᱱᱤᱡ ᱯᱟᱹᱴᱷᱩᱣᱟᱹ ᱠᱟᱱᱟᱭ ᱟᱨ ᱩᱱᱤ ᱮᱢ.ᱠᱚᱢ ᱨᱮᱭ ᱯᱟᱲᱦᱟᱜ ᱠᱟᱱᱟ ᱱᱤᱛ᱾ ᱟᱨ ᱫᱚᱢᱚᱭᱚᱱᱛᱤ ᱫᱚ ᱱᱤᱨᱵᱤᱨᱳᱫᱷ ᱟᱡᱟᱜ ᱦᱩᱫᱟᱹᱭ ᱧᱟᱢ ᱟᱠᱟᱫᱟᱭ᱾ ᱵᱟᱲᱟᱭ ᱛᱮᱱᱟᱜ ᱠᱟᱛᱷᱟ ᱠᱟᱱᱟ, ᱫᱚᱢᱚᱭᱚᱱᱛᱤ ᱫᱚ ᱟᱠᱚ ᱜᱷᱟᱨᱚᱸᱡᱽ ᱨᱮᱱ ᱯᱩᱭᱞᱩ ᱛᱤᱨᱞᱟᱹ ᱠᱟᱱᱟᱭ ᱡᱟᱦᱟᱸ ᱫᱚ ᱠᱚᱞᱮᱡᱽ ᱨᱮᱭ ᱯᱟᱲᱦᱟᱜ ᱠᱟᱱᱟ᱾ ᱟᱨ ᱫᱤᱥᱩᱣᱟᱹ ᱰᱚᱜᱚᱨᱤᱭᱟᱹ ᱠᱚ ᱛᱟᱞᱟᱛᱮ ᱜᱟᱞᱢᱟᱨᱟᱣ ᱚᱠᱛᱚ ᱞᱟᱹᱭ ᱠᱮᱫᱟ ᱡᱮ ᱳᱰᱤᱥᱟ ᱯᱚᱱᱚᱛ ᱨᱤᱱᱤᱡ ᱥᱚᱵ ᱠᱷᱚᱱ ᱦᱩᱰᱤᱧ ᱩᱢᱮᱨ ᱨᱮ ᱱᱩᱱ ᱢᱟᱨᱟᱝ ᱦᱩᱫᱟᱹᱭ ᱧᱟᱢ ᱠᱮᱜᱼᱟ᱾ ᱫᱚᱢᱚᱭᱚᱱᱛᱤ ᱢᱟᱹᱡᱷᱤ ᱟᱡ ᱟᱯᱟᱛ ᱫᱚ 2017 ᱨᱮᱜᱮ ᱵᱚᱸᱜᱟ ᱛᱟᱞᱟ ᱟᱠᱟᱱᱟᱭ ᱟᱨ ᱩᱱᱤ ᱟᱡ ᱜᱚᱜᱚ ᱢᱮᱱᱟᱭ ᱠᱟᱫᱮᱭᱟ, ᱡᱟᱦᱟᱸ ᱫᱚ ᱢᱚᱡᱽᱫᱩᱨᱤ ᱠᱟᱛᱮ ᱟᱡᱟᱜ ᱜᱷᱟᱨᱚᱸᱡᱽ ᱮ ᱪᱟᱹᱞᱩᱭᱟ᱾ ᱫᱚᱢᱚᱭᱚᱱᱛᱤ ᱫᱚ ᱵᱤᱡᱩ ᱡᱚᱱᱛᱟ ᱫᱚᱞ ᱯᱟᱨᱴᱤ ᱨᱤᱱᱤᱡ ᱢᱤᱫ ᱟᱹᱜᱩᱣᱟᱹᱱ ᱠᱟᱱᱟᱭ ᱟᱨ ᱥᱤᱵᱤᱠ ᱤᱞᱮᱠᱥᱚᱱ ᱨᱮ ᱵᱤᱡᱩ ᱡᱚᱱᱛᱟ ᱫᱚᱞ ᱯᱟᱨᱴᱤ ᱠᱷᱚᱱᱟᱜ ᱴᱤᱠᱤᱴ ᱮ ᱧᱟᱢ ᱞᱮᱫᱟᱭ ᱟᱨ 49 ᱱᱚᱢᱵᱚᱨ ᱣᱟᱨᱰ ᱠᱷᱚᱱᱟᱜ ᱞᱟᱹᱲᱦᱟᱹᱭ ᱠᱟᱛᱮ ᱡᱤᱛᱠᱟᱹᱨ ᱟᱠᱟᱱᱟᱭ᱾ ᱩᱱᱤᱭᱟᱜ ᱞᱟᱹᱭ ᱡᱮ ᱟᱡ ᱱᱚᱣᱟ ᱨᱟᱡᱽᱟᱹᱨᱤ ᱨᱮᱫᱚ ᱦᱤᱡᱩᱜ ᱵᱟᱭ ᱥᱟᱱᱟᱭᱮᱫᱮ ᱠᱟᱱ ᱛᱟᱦᱮᱸᱱᱟ, ᱢᱮᱱᱠᱷᱟᱱ ᱟᱡᱟᱜ ᱣᱟᱨᱰ ᱠᱷᱚᱱᱟᱜ ᱮᱥᱴᱤ ᱠᱳᱴᱟ ᱞᱟᱹᱜᱤᱫ ᱛᱮ ᱩᱱᱤ ᱠᱮᱱᱰᱤᱰᱮᱴ ᱞᱮᱠᱟᱛᱮ ᱠᱚ ᱵᱟᱪᱷᱟᱣ ᱟᱠᱟᱫᱮᱭᱟ᱾ ᱚᱱᱟ ᱞᱟᱹᱜᱤᱫ ᱛᱮ ᱵᱤᱡᱩ ᱡᱚᱱᱚᱛᱟ ᱫᱚᱞ ᱯᱟᱨᱴᱤ ᱩᱱᱤ ᱴᱤᱠᱤᱴ ᱠᱚ ᱮᱢᱟ ᱫᱮᱭᱟ ᱟᱨ ᱟᱹᱰᱤ ᱜᱟᱱ ᱵᱷᱳᱴ ᱦᱟᱢᱮᱴ ᱠᱟᱛᱮ ᱩᱱᱤ ᱡᱤᱛᱠᱟᱹᱨ ᱟᱠᱟᱱᱟᱭ᱾ ᱟᱨ ᱚᱱᱟ ᱞᱟᱹᱜᱤᱫ ᱛᱮ ᱳᱰᱤᱥᱟ ᱯᱚᱱᱚᱛ ᱨᱤᱱᱤᱡ ᱥᱤᱨᱟᱹ ᱢᱚᱱᱛᱨᱤ ᱱᱚᱵᱤᱱ ᱯᱚᱴᱱᱟᱭᱚᱠ ᱦᱚᱸ ᱥᱟᱹᱜᱩᱱ ᱵᱮᱣᱨᱟᱭ ᱪᱟᱞ ᱟᱠᱟᱫᱮᱭᱟ᱾ ᱫᱚᱭᱚᱱᱛᱤᱭᱟᱜ ᱞᱟᱹᱭ ᱡᱮ ᱩᱱᱤ ᱡᱟᱦᱟᱸ ᱦᱩᱫᱟᱹᱭ ᱧᱟᱢ ᱟᱠᱟᱫᱟᱭ, ᱚᱱᱟ ᱦᱩᱫᱟᱹ ᱛᱮ ᱟᱹᱰᱤ ᱜᱟᱱ ᱴᱚᱴᱷᱟ ᱨᱮ ᱧᱮᱞ ᱧᱟᱢᱚᱜ ᱠᱟᱱᱟ ᱱᱤᱛ ᱟᱹᱰᱤ ᱞᱮᱠᱟᱱᱟᱜ ᱮᱴᱠᱮᱴᱚᱬᱮ, ᱢᱮᱱᱫᱚ ᱟᱹᱰᱤ ᱜᱟᱱ ᱟᱛᱳ ᱨᱮ ᱧᱩᱭ ᱫᱟᱜ, ᱵᱤᱡᱽᱞᱤ, ᱟᱹᱰᱤ ᱜᱟᱱ ᱴᱚᱴᱷᱟ ᱨᱮ ᱡᱟᱢ, ᱥᱟᱶᱛᱮ ᱟᱨᱦᱚᱸ ᱟᱹᱰᱤ ᱜᱟᱱ ᱮᱴᱠᱮᱴᱚᱬᱮ ᱛᱟᱞᱟᱛᱮ ᱦᱚᱲ ᱡᱤᱣᱤ ᱠᱚ ᱠᱷᱟᱸᱰᱟᱣ ᱮᱫᱟ, ᱚᱱᱟ ᱥᱟᱦᱟ ᱨᱮᱭᱟᱜ ᱮ ᱠᱩᱨᱩᱢᱩᱴᱩᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾